ᱟᱵᱟᱨ ᱵᱚᱱ ᱮᱦᱚᱵ ᱫᱟ ᱟᱵᱚᱣᱟᱜ ᱪᱤᱛᱟᱹᱨ ᱯᱟᱲᱦᱟᱣ, ᱡᱟᱦᱟᱸ ᱫᱚ ᱱᱚᱰᱮ ᱪᱤᱛᱟᱹᱨᱤᱧ ᱮᱢ ᱠᱟᱜ ᱵᱚᱱᱟ᱾ ᱞᱟᱦᱟ ᱪᱮᱯᱴᱟᱨ ᱨᱮᱫᱚ ᱵᱚᱱ ᱯᱟᱲᱦᱟᱣ ᱠᱮᱫᱟ ᱵᱩᱨᱩ, ᱵᱩᱨᱩ ᱯᱟᱭᱟᱜ ᱨᱮ ᱦᱮᱲ ᱠᱟᱹᱢᱤ᱾ ᱡᱩᱫᱤ ᱵᱚᱱ ᱧᱮᱞᱟ, ᱱᱟᱹᱭᱟᱜ ᱛᱟᱞᱟ ᱯᱟᱭᱟᱜ ᱨᱮ ᱜᱮᱢᱮᱨ ᱠᱟᱹᱢᱤ᱾ ᱛᱟᱦᱞᱮ ᱜᱮᱢᱮᱨ ᱠᱟᱹᱢᱤ ᱫᱚ ᱱᱚᱝᱠᱟ ᱦᱩᱭᱩᱜ ᱠᱟᱱᱟ ᱪᱮᱫ ᱞᱮᱠᱟ? ᱥᱮ ᱥᱟᱧᱪᱟᱣ ᱠᱟᱹᱢᱤ, ᱚᱱᱟ ᱫᱚ ᱪᱮᱫ ᱞᱮᱠᱟ ᱦᱩᱭᱩᱜ ᱠᱟᱱᱟ? ᱱᱤᱭᱟᱹ ᱫᱚ ᱯᱩᱱ ᱦᱟᱹᱴᱤᱧ ᱛᱮᱵᱚᱱ ᱦᱟᱹᱴᱤᱧ ᱟᱠᱟᱫᱟ᱾ ᱯᱳᱭᱞᱳ ᱦᱟᱹᱴᱤᱧ ᱫᱚ ᱦᱩᱭᱩᱜ ᱠᱟᱱᱟ ᱵᱟᱛᱨᱟᱢ, ᱫᱚᱥᱟᱨᱟᱜ ᱫᱚ ᱦᱩᱭᱩᱜ ᱠᱟᱱᱟ ᱪᱮᱫ? ᱵᱚᱭᱞᱚᱢ, ᱛᱮᱥᱟᱨᱟᱜ ᱫᱚ ᱦᱩᱭᱩᱜ ᱠᱟᱱᱟ ᱪᱮᱫ? ᱫᱚᱱ ᱟᱹᱨᱤ, ᱟᱨ ᱛᱟᱨᱯᱚᱨ ᱫᱚ ᱦᱩᱭᱩᱜ ᱠᱟᱱᱟ ᱜᱚᱦᱚᱲ ᱟᱹᱨᱤ᱾ ᱱᱤᱭᱟᱹ ᱠᱚ ᱯᱩᱱ ᱨᱚᱠᱚᱢ ᱛᱮ ᱜᱮᱢᱮᱨ ᱠᱟᱹᱢᱤ ᱫᱚᱭ ᱯᱩᱨᱟᱹᱣᱟ᱾ ᱛᱟᱦᱞᱮ ᱯᱟᱹᱦᱤᱞᱟᱜ ᱫᱚ ᱚᱠᱟᱴᱟᱜ ᱠᱚ ᱢᱮᱛᱟᱜ ᱠᱟᱱᱟ? ᱯᱟᱹᱦᱤᱞᱟᱜ ᱫᱚ ᱦᱩᱭᱩᱜ ᱠᱟᱱ ᱛᱟᱵᱚᱱᱟ ᱪᱮᱫ? ᱵᱟᱛᱨᱟᱢ᱾ ᱚᱱᱮ ᱡᱮ ᱡᱤᱯᱥᱟᱢ, ᱦᱟᱱᱟ ᱰᱚᱞᱳᱢᱟᱭᱤᱴ, ᱪᱩᱱᱟ ᱯᱟᱛᱷᱚᱨ, ᱪᱩᱱ ᱫᱷᱤᱨᱤ ᱥᱮ ᱪᱚᱠ ᱠᱚ, ᱚᱱᱮ ᱞᱤᱜᱤᱱ ᱫᱟᱜ ᱡᱚᱠᱷᱚᱱ ᱟᱹᱛᱩ ᱪᱟᱞᱟᱜ ᱠᱟᱱᱟ, ᱟᱫᱚ ᱚᱱᱟ ᱫᱟᱜ ᱥᱟᱶ ᱚᱱᱟ ᱠᱚᱫᱚ ᱞᱮᱣᱦᱟᱜ ᱠᱟᱱᱟ᱾ ᱚᱱᱟ ᱞᱮᱣᱦᱟ ᱛᱮ ᱚᱱᱟ ᱠᱚᱫᱚᱭ ᱥᱨᱳᱛ ᱛᱮᱭ ᱵᱚᱦᱟᱭ ᱤᱫᱤᱭᱮᱫᱟ᱾ ᱱᱤᱭᱟᱹ ᱠᱚ ᱢᱮᱛᱟᱜ ᱠᱟᱱᱟ ᱵᱟᱛᱨᱟᱢ ᱫᱚ᱾ ᱚᱱᱮ ᱡᱮ ᱞᱮᱣᱦᱟᱣ ᱟᱠᱟᱱ ᱚᱱᱟ ᱠᱚ ᱥᱨᱳᱛ ᱛᱮᱭ ᱜᱮᱢᱮᱨ ᱤᱫᱤᱭᱮᱫᱟ, ᱚᱱᱟ ᱠᱚ ᱢᱮᱛᱟᱜ ᱠᱟᱱᱟ ᱵᱟᱛᱨᱟᱢ ᱦᱮᱲ ᱫᱚ᱾ ᱫᱚᱥᱟᱨᱟᱜ ᱫᱚ ᱪᱮᱫ ᱦᱩᱭᱩᱜ ᱠᱟᱱᱟ? ᱵᱚᱭᱞᱚᱢ᱾ ᱵᱚᱭᱞᱚᱢ ᱫᱚ ᱚᱠᱟᱴᱟᱜ ᱠᱚ ᱢᱮᱛᱟᱜ ᱠᱟᱱᱟ? ᱱᱟᱱᱦᱟ ᱟᱨ ᱱᱟᱥᱮ ᱦᱟᱢᱟᱞ ᱚᱠᱟ ᱯᱚᱞᱤ ᱠᱚ ᱢᱮᱱᱟᱜ ᱠᱟᱫᱟ, ᱞᱚᱥᱚᱫ ᱠᱚ ᱢᱮᱱᱟᱜ ᱠᱟᱫᱟ, ᱜᱤᱛᱤᱞ ᱠᱚ ᱢᱮᱱᱟᱜ ᱠᱟᱫᱟ, ᱡᱟᱦᱟᱸ ᱟᱹᱨᱤᱛᱮ ᱱᱟᱹᱭᱟᱜ ᱥᱨᱳᱛ ᱛᱮ ᱪᱟᱢᱯᱤᱞᱟᱱ ᱛᱮ ᱟᱹᱪᱩᱨ ᱟᱹᱪᱩᱨ ᱛᱮ ᱵᱚᱦᱮᱞ ᱪᱟᱞᱟᱜᱼᱟ, ᱚᱱᱟ ᱠᱚ ᱢᱮᱛᱟᱜ ᱠᱟᱱᱟ ᱪᱮᱫ? ᱵᱚᱭᱞᱚᱢ ᱫᱚ᱾ ᱛᱮᱥᱟᱨᱟᱜ ᱫᱚ ᱪᱮᱫ ᱮ ᱢᱮᱱᱫᱟ? ᱫᱚᱱ ᱫᱚᱱ ᱛᱮ, ᱫᱚᱱ ᱟᱹᱨᱤ᱾ ᱫᱚᱱ ᱫᱚ ᱢᱮᱱᱫᱟ ᱞᱟᱹᱴᱩ ᱠᱟᱹᱴᱤᱡ ᱦᱟᱢᱟᱞ ᱫᱷᱤᱨᱤ ᱠᱚᱫᱚ ᱪᱮᱫ ᱠᱟᱱᱟ? ᱡᱟᱦᱟᱸ ᱦᱚᱨᱟ ᱛᱮ ᱚᱱᱟ ᱫᱟᱜ ᱥᱨᱳᱛ ᱛᱮ ᱪᱤᱠᱟᱹᱜ ᱠᱟᱱᱟ ᱠᱚ, ᱚᱱᱟ ᱵᱷᱤᱛᱨᱤ ᱨᱮ ᱜᱷᱩᱨᱞᱟᱹᱣ ᱜᱷᱩᱨᱞᱟᱹᱣ ᱥᱮ ᱛᱟᱹᱠᱤᱡ ᱛᱟᱹᱠᱤᱡ ᱥᱮ ᱫᱚᱱ ᱫᱚᱱ ᱛᱮ ᱪᱤᱠᱟᱹᱜ ᱠᱟᱱᱟ ᱠᱚ, ᱩᱱᱠᱩ ᱫᱚᱠᱚ ᱵᱚᱦᱮᱞ ᱪᱟᱞᱟᱜ ᱠᱟᱱᱟ᱾ ᱚᱱᱟ ᱠᱚ ᱢᱮᱛᱟᱜ ᱠᱟᱱᱟ ᱫᱚᱱ ᱟᱹᱨᱤ ᱫᱚ᱾ ᱛᱟᱨᱯᱚᱨᱮ ᱫᱚ ᱪᱮᱫ ᱢᱮᱱᱟᱜ ᱛᱟᱵᱚᱱᱟ? ᱜᱚᱦᱚᱲ ᱟᱹᱨᱤ᱾ ᱛᱟᱦᱞᱮ ᱜᱚᱦᱚᱲ ᱟᱹᱨᱤ ᱫᱚ ᱪᱮᱫ ᱢᱮᱱᱟᱜ ᱛᱟᱵᱚᱱᱟ? ᱟᱭᱢᱟ ᱞᱮᱠᱟᱱ ᱢᱩᱴᱷᱟᱹᱱᱟᱱ ᱦᱟᱢᱟᱞ ᱫᱷᱤᱨᱤ ᱠᱚᱫᱚ, ᱞᱟᱹᱴᱩ ᱢᱮᱱᱟᱜ ᱠᱟᱫᱟ, ᱠᱟᱹᱴᱤᱡ ᱢᱮᱱᱟᱜ ᱠᱟᱫᱟ, ᱟᱭᱢᱟ ᱨᱚᱠᱚᱢᱟᱜ ᱫᱷᱤᱨᱤ, ᱡᱟᱦᱟᱸ ᱟᱹᱨᱤᱛᱮ ᱥᱨᱳᱛ ᱛᱟᱱᱛᱮ ᱱᱟᱹᱭ ᱨᱮᱭᱟᱜ ᱞᱟᱛᱟᱨ ᱨᱮ ᱞᱤᱜᱤᱱ ᱪᱟᱞᱟᱜᱼᱟ ᱥᱮ ᱵᱚᱦᱮᱞ ᱪᱟᱞᱟᱜᱼᱟ, ᱢᱟᱱᱮ ᱞᱟᱛᱟᱨ ᱞᱟᱛᱟᱨ ᱛᱮ ᱞᱤᱜᱤᱱ ᱪᱟᱞᱟᱜᱼᱟ, ᱚᱱᱟ ᱠᱚ ᱢᱮᱛᱟᱜ ᱠᱟᱱᱟ ᱜᱚᱦᱚᱲ ᱦᱮᱲ ᱫᱚ᱾ ᱛᱟᱦᱞᱮ ᱱᱟᱹᱭᱟᱜ ᱵᱚᱦᱮᱞ ᱠᱟᱹᱢᱤ ᱦᱚᱨᱟᱛᱮ ᱱᱮᱜᱼᱮ ᱱᱤᱭᱟᱹ ᱠᱚ ᱯᱩᱱ ᱨᱚᱠᱚᱢᱟᱜ ᱟᱹᱨᱤ ᱜᱮᱵᱚᱱ ᱟᱵᱚ ᱫᱚᱵᱚᱱ ᱜᱟᱞᱢᱟᱨᱟᱣ ᱥᱮᱵᱚᱱ ᱵᱟᱲᱟᱭ ᱧᱟᱢᱟ᱾